ᱛᱮ ᱥᱟᱱᱛᱟᱞᱤ ᱨᱚᱱᱚᱲ ᱯᱟᱲᱦᱟᱣ ᱯᱮ ᱵᱟᱰᱟᱭᱟ, ᱢᱮᱱᱠᱷᱟᱱ ᱥᱟᱱᱛᱟᱞᱤ ᱧᱩᱱᱩᱢ ᱯᱟᱹᱨᱤᱥ ᱟᱨ ᱚᱱᱟ ᱨᱮᱭᱟᱜ ᱦᱟᱹᱴᱤᱧ ᱠᱚ ᱤᱫᱤ ᱠᱟᱛᱮ ᱟᱹᱣᱨᱤ ᱵᱚ ᱵᱟᱰᱟᱭᱟ᱾ ᱦᱳᱭ, ᱛᱮᱦᱮᱧᱟᱜ ᱵᱷᱤᱰᱤᱭᱳ ᱫᱚ ᱢᱟ ᱟᱯᱮ ᱠᱚ ᱞᱟᱹᱜᱤᱫ ᱜᱮ, ᱟᱨ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ᱾ ᱛᱮᱦᱮᱧ ᱤᱧ ᱧᱩᱱᱩᱢ ᱯᱟᱹᱨᱤᱥ ᱟᱨ ᱚᱱᱟ ᱨᱮᱭᱟᱜ ᱦᱟᱹᱴᱤᱧ ᱠᱚ ᱤᱫᱤ ᱠᱟᱛᱮ ᱵᱤᱥᱛᱟᱨᱤᱛᱚ ᱢᱤᱫ ᱢᱤᱫ ᱛᱮ ᱵᱚ ᱵᱟᱰᱟᱭᱟ, ᱩᱫᱟᱦᱚᱨᱚᱱ ᱠᱮ ᱥᱟᱛᱷ᱾ ᱵᱷᱤᱰᱤᱭᱳ ᱟᱞᱚ ᱵᱚ ᱥᱠᱤᱯ ᱢᱟ᱾ ᱟᱨ ᱪᱮᱫᱟᱜ ᱥᱮ ᱵᱷᱤᱰᱤᱭᱳ ᱠᱚ ᱛᱟᱞᱟᱨᱮ ᱟᱹᱰᱤᱜᱟᱱ ᱦᱩᱰᱤᱧ ᱢᱟᱨᱟᱝ ᱩᱫᱟᱦᱚᱨᱚᱱ ᱠᱚ ᱮᱢ ᱠᱟᱛᱮ ᱟᱯᱮ ᱠᱚᱧ ᱵᱟᱰᱟᱭ ᱦᱚᱪᱚ ᱯᱮᱭᱟ᱾ ᱢᱟ ᱛᱟᱦᱞᱮ ᱠᱞᱟᱥ ᱵᱚ ᱮᱛᱚᱦᱚᱵ ᱠᱟᱜ ᱞᱮᱜᱮ᱾ ᱢᱟ ᱥᱟᱱᱟᱢ ᱠᱚ ᱡᱚᱦᱟᱨ, ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱮᱫ ᱪᱷᱳᱴᱩᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚ ᱵᱚᱱ ᱪᱮᱫ ᱫᱟ ᱡᱮ ᱧᱩᱱᱩᱢ ᱯᱟᱹᱨᱤᱥ, ᱯᱟᱹᱨᱤᱥ ᱨᱮᱭᱟᱜ ᱦᱟᱹᱴᱤᱧ ᱤᱫᱤ ᱠᱟᱛᱮ ᱟᱯᱮ ᱠᱚᱧ ᱵᱟᱰᱟᱭ ᱦᱚᱪᱚ ᱞᱮᱫ ᱯᱮᱭᱟ᱾ ᱡᱮᱭᱥᱮ ᱯᱟᱹᱨᱤᱥ ᱫᱚ ᱟᱨᱮ ᱜᱚᱴᱟᱝᱟ᱾ ᱢᱤᱫᱴᱟᱝ ᱫᱚ ᱦᱩᱭᱩᱜ ᱠᱟᱱᱟ ᱧᱩᱱᱩᱢ ᱯᱟᱹᱨᱤᱥ, ᱢᱤᱫᱴᱮᱱ ᱫᱚ ᱦᱩᱭᱩᱜ ᱠᱟᱱᱟ ᱩᱧᱩᱢ ᱯᱟᱹᱨᱤᱥ, ᱢᱤᱫᱴᱮᱱ ᱫᱚ ᱦᱩᱭᱩᱜ ᱠᱟᱱᱟ ᱠᱟᱹᱱᱣᱟᱹ, ᱢᱤᱫᱴᱟᱝ ᱫᱚ ᱦᱩᱭᱩᱜ ᱠᱟᱱᱟ ᱜᱩᱱᱩ, ᱢᱤᱫᱴᱮᱡ ᱫᱚ ᱦᱩᱭᱩᱜ ᱠᱟᱱᱟ ᱛᱚᱱᱚᱲ, ᱢᱤᱫᱴᱮᱡ ᱫᱚ ᱦᱩᱭᱩᱜ ᱠᱟᱱᱟ ᱛᱚᱱᱚᱝ, ᱟᱨ ᱢᱤᱫᱴᱮᱡ ᱫᱚ ᱦᱩᱭᱩᱜ ᱠᱟᱱᱟ ᱦᱟᱱᱟᱴ, ᱟᱨ ᱢᱤᱫᱴᱟᱝ ᱫᱚ ᱦᱩᱭᱩᱜ ᱠᱟᱱᱟ ᱦᱟᱱᱟᱣ᱾ ᱴᱷᱤᱠ ᱜᱮᱭᱟ? ᱛᱚ ᱟᱨ ᱢᱤᱫᱴᱟᱝ ᱫᱚ ᱦᱩᱭᱩᱜ ᱠᱟᱱᱟ ᱡᱮᱱᱮᱛ, ᱡᱟᱦᱟᱸ ᱫᱚ ᱯᱨᱤᱯᱳᱡᱤᱥᱚᱱ ᱠᱚ ᱢᱮᱛᱟᱜ ᱠᱟᱱᱟ᱾ ᱛᱚ ᱚᱱᱟ ᱟᱨᱮ ᱜᱚᱴᱟᱝ ᱯᱟᱹᱨᱤᱥ ᱟᱯᱮ ᱠᱚᱧ ᱞᱟᱹᱭᱟᱫ ᱯᱮ ᱛᱟᱦᱮᱸ ᱠᱟᱱᱟ᱾ ᱛᱮᱦᱮᱧ ᱫᱚᱵᱚ ᱟᱞᱳᱪᱚᱱᱟᱭᱟ ᱡᱮ ᱧᱩᱱᱩᱢ ᱯᱟᱹᱨᱤᱥ, ᱡᱟᱦᱟᱸ ᱫᱚ ᱤᱝᱨᱮᱡᱤ ᱜᱨᱟᱢᱟᱨ ᱛᱮ ᱵᱷᱟᱥᱟ ᱛᱮ ᱱᱟᱣᱩᱱ ᱠᱚ ᱢᱮᱛᱟᱜᱼᱟ᱾ ᱥᱟᱱᱛᱟᱞᱤ ᱨᱚᱱᱚᱲ ᱛᱮᱫᱚ ᱟᱵᱚ ᱫᱚ ᱧᱩᱱᱩᱢ ᱯᱟᱹᱨᱤᱥ ᱵᱚ ᱢᱮᱛᱟᱜᱼᱟ᱾ ᱛᱟᱦᱞᱮ ᱟᱵᱚ ᱯᱩᱭᱞᱩ ᱨᱮ ᱵᱟᱰᱟᱭ ᱫᱚᱨᱠᱟᱨ ᱡᱮ ᱧᱩᱱᱩᱢ ᱯᱟᱹᱨᱤᱥ ᱢᱮᱱ ᱞᱮᱠᱷᱟᱱ ᱪᱮᱫ ᱵᱚ ᱵᱩᱡᱷᱟᱹᱣᱟ, ᱥᱮ ᱧᱩᱱᱩᱢ ᱯᱟᱹᱨᱤᱥ ᱫᱚ ᱚᱠᱟ ᱵᱚ ᱢᱮᱛᱟᱜ ᱠᱟᱱᱟ᱾ ᱴᱷᱤᱠ ᱜᱮᱭᱟ? ᱧᱩᱱᱩᱢ ᱯᱟᱹᱨᱤᱥ ᱢᱮᱱ ᱫᱚ ᱧᱩᱢ ᱠᱷᱚᱱ ᱥᱮ ᱪᱷᱟᱹᱴᱭᱟᱹᱨ ᱠᱷᱚᱱ ᱱᱚᱣᱟ ᱧᱩᱱᱩᱢ ᱯᱟᱹᱨᱤᱥ ᱫᱚ ᱦᱟᱛᱟᱣ ᱟᱠᱟᱱᱟ, ᱢᱮᱱᱫᱚ ᱧᱩᱛᱩᱢ ᱡᱟᱦᱟᱸ ᱵᱚ ᱢᱮᱛᱟᱜᱼᱟ᱾ ᱛᱚ ᱟᱵᱚ ᱱᱚᱣᱟ ᱫᱷᱟᱹᱨᱛᱤ ᱨᱮ ᱡᱟᱦᱟᱸ ᱥᱮᱫ ᱜᱮ ᱡᱟᱦᱟᱱ ᱡᱤᱱᱤᱥ ᱜᱮᱵᱚᱱ ᱧᱮᱞᱟ, ᱡᱟᱦᱟᱸᱛᱮ ᱡᱤᱣᱤᱭᱟᱱ ᱦᱩᱭᱩᱜ ᱟᱨ ᱵᱟᱝ ᱡᱤᱣᱤᱭᱟᱱ ᱜᱮ ᱦᱩᱭᱩᱜ, ᱛᱚ ᱢᱤᱫᱴᱟᱝ ᱢᱤᱫᱴᱟᱝ ᱡᱤᱱᱤᱥ ᱵᱚᱱ ᱧᱮᱞ ᱞᱮᱠᱷᱟᱱ ᱚᱱᱟ ᱨᱮᱭᱟᱜ ᱢᱤᱫᱴᱟᱝ ᱧᱩᱛᱩᱢ ᱵᱚᱱ ᱪᱷᱟᱹᱴᱭᱟᱹᱨᱟᱜᱼᱟ᱾ ᱥᱮ ᱧᱩᱛᱩᱢ ᱵᱚ ᱨᱚᱲ ᱨᱟᱠᱟᱵᱟ᱾ ᱛᱚ ᱚᱱᱟ ᱧᱩᱛᱩᱢ ᱠᱚ ᱱᱚᱝᱠᱟᱱᱟᱜ ᱦᱚᱸ ᱦᱩᱭ ᱫᱟᱲᱮᱭᱟᱜᱼᱟ, ᱡᱩᱫᱤ ᱢᱚᱱᱮ ᱠᱟᱜ ᱢᱟ ᱡᱮᱥᱮ ᱥᱟᱦᱟᱨ ᱵᱟᱡᱟᱨ ᱨᱮᱭᱟᱜ ᱧᱩᱛᱩᱢ, ᱠᱳᱞᱠᱟᱛᱟ, ᱢᱩᱢᱵᱟᱭ, ᱫᱤᱞᱞᱤ, ᱮᱢᱟᱱ ᱠᱚ, ᱮᱢᱟᱱ ᱠᱚ ᱦᱩᱭᱩᱜ ᱠᱟᱱᱟ ᱦᱚᱲ ᱨᱮᱭᱟᱜ ᱧᱩᱛᱩᱢ, ᱡᱤᱵᱽ ᱡᱤᱭᱟᱹᱞᱤ ᱠᱚᱣᱟᱜ ᱧᱩᱛᱩᱢ, ᱡᱮᱢᱚᱱ ᱥᱮᱛᱟ, ᱯᱩᱥᱤ, ᱥᱩᱠᱨᱤ, ᱰᱟᱹᱝᱨᱤ, ᱜᱟᱹᱭ, ᱮᱢᱟᱱ ᱛᱮᱢᱟᱱ ᱠᱚ, ᱡᱟᱦᱟᱸ ᱫᱚ ᱧᱩᱛᱩᱢ ᱵᱩᱡᱷᱟᱹᱜᱼᱟ, ᱴᱷᱤᱠ ᱜᱮᱭᱟ᱾ ᱛᱚ ᱚᱱᱟ ᱤᱫᱤ ᱠᱟᱛᱮ ᱜᱮ ᱛᱷᱚᱲᱟ ᱟᱯᱮ ᱠᱚᱧ ᱞᱟᱹᱭ ᱟᱯᱮᱭᱟ ᱡᱮ ᱧᱩᱱᱩᱢ ᱯᱟᱹᱨᱤᱥ ᱫᱚ ᱚᱠᱟ ᱵᱚ ᱢᱮᱛᱟᱜ ᱠᱟᱱᱟ, ᱴᱷᱤᱠ ᱜᱮᱭᱟ᱾ ᱛᱚ ᱧᱩᱱᱩᱢ ᱯᱟᱹᱨᱤᱥ ᱫᱚ ᱪᱮᱫ ᱮ ᱢᱮᱛᱟᱜᱼᱟ? ᱡᱟᱦᱟᱸ ᱟᱹᱲᱟᱹ ᱛᱮ ᱦᱚᱲ, ᱫᱟᱨᱮ, ᱵᱩᱨᱩ, ᱱᱟᱹᱭ, ᱜᱟᱰᱟ, ᱢᱩᱰᱩ, ᱡᱤᱭᱟᱹᱞᱤ ᱟᱨ ᱵᱟᱝ ᱡᱤᱣᱤᱭᱟᱱ, ᱢᱟᱱᱮ ᱡᱤᱣᱤᱭᱟᱱ ᱟᱨ ᱵᱟᱝ ᱡᱤᱣᱤᱭᱟᱱ ᱡᱤᱭᱚᱱ ᱮᱢᱟᱱ ᱨᱮᱭᱟᱜ ᱧᱩᱛᱩᱢ ᱠᱚ ᱵᱩᱡᱷᱟᱹᱜᱼᱟ, ᱚᱱᱟ ᱜᱮ ᱦᱩᱭᱩᱜ ᱠᱟᱱᱟ ᱧᱩᱱᱩᱢ ᱯᱟᱹᱨᱤᱥ᱾ ᱪᱮᱫ ᱮ ᱢᱮᱱ ᱠᱮᱫᱟ? ᱡᱟᱦᱟᱸ ᱟᱹᱲᱟᱹ ᱛᱮ ᱡᱤᱣᱤᱭᱟᱱ ᱟᱨ ᱵᱟᱝ ᱡᱤᱣᱤᱭᱟᱱ ᱧᱩᱛᱩᱢ ᱠᱚ ᱵᱩᱡᱷᱟᱹᱜᱼᱟ, ᱚᱱᱟ ᱜᱮ ᱦᱩᱭᱩᱜ ᱠᱟᱱᱟ ᱧᱩᱱᱩᱢ ᱯᱟᱹᱨᱤᱥ᱾ ᱴᱷᱤᱠ ᱜᱮᱭᱟ, ᱛᱷᱚᱲᱟ ᱟᱯᱮ ᱩᱫᱟᱦᱚᱨᱚᱱ ᱠᱟᱛᱮ ᱛᱷᱚᱲᱟ ᱱᱟᱥᱮᱱᱟᱜ ᱤᱧ ᱞᱟᱹᱭ ᱧᱚᱜ ᱟᱯᱮ ᱜᱮ, ᱤᱱᱟᱹᱠᱷᱟᱱ ᱯᱮ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱛᱚ ᱪᱮᱫ ᱞᱮᱠᱟ ᱚᱱᱟ ᱫᱚ ᱛᱷᱚᱲᱟᱧ ᱞᱟᱹᱭ ᱟᱯᱮ ᱜᱮ᱾ ᱡᱮᱭᱥᱮ, ᱡᱮᱢᱚᱱ ᱨᱟᱦᱤ ᱢᱤᱫ ᱱᱟᱯᱟᱭ ᱠᱩᱲᱤ ᱜᱤᱫᱽᱨᱟᱹ ᱠᱟᱱᱟᱭ, ᱡᱮᱞᱮᱠᱟ ᱩᱫᱟᱦᱚᱨᱚᱱ, ᱴᱷᱤᱠ ᱜᱮᱭᱟ, ᱡᱮᱞᱮᱠᱟ ᱡᱮ ᱨᱟᱦᱤ ᱢᱤᱫ ᱱᱟᱯᱟᱭ ᱠᱩᱲᱤ ᱜᱤᱫᱽᱨᱟᱹ ᱠᱟᱱᱟᱭ, ᱜᱤᱫᱽᱨᱟᱹ ᱠᱟᱱᱟᱭ, ᱴᱷᱤᱠ ᱜᱮᱭᱟ᱾ ᱛᱟᱦᱞᱮ ᱱᱚᱣᱟ ᱫᱚ ᱟᱵᱚ ᱪᱮᱫ ᱞᱮᱠᱟ ᱵᱚ ᱚᱞᱟ? ᱡᱮ Rahi is a good, Rahi is a beautiful girl, ᱴᱷᱤᱠ ᱜᱮᱭᱟ᱾ ᱨᱟᱦᱤ ᱢᱤᱫ ᱱᱟᱯᱟᱭ ᱠᱩᱲᱤ ᱜᱤᱫᱽᱨᱟᱹ ᱠᱟᱱᱟᱭ, ᱴᱷᱤᱠ ᱜᱮᱭᱟ᱾ ᱱᱤᱭᱟᱹ ᱫᱚ ᱢᱤᱫ ᱱᱟᱢᱵᱟᱨ ᱨᱮᱭᱟᱜ ᱩᱫᱟᱦᱚᱨᱚᱱ, ᱴᱷᱤᱠ ᱜᱮᱭᱟ᱾ ᱫᱚᱥᱟᱨᱟᱜ ᱩᱫᱟᱦᱚᱨᱚᱱ ᱫᱚ ᱪᱮᱫ ᱠᱟᱱᱟ? ᱡᱮ ᱞᱟᱹᱭᱫᱟ, ᱜᱟᱝ ᱱᱟᱹᱭ ᱢᱤᱫᱴᱟᱝ ᱢᱟᱨᱟᱝ ᱱᱟᱹᱭ ᱠᱟᱱᱟ᱾ ᱜᱟᱝ ᱱᱟᱹᱭ, ᱜᱟᱝ ᱱᱟᱹᱭ ᱢᱤᱫᱴᱟᱝ ᱢᱟᱨᱟᱝ ᱱᱟᱹᱭ ᱠᱟᱱᱟ᱾ ᱴᱷᱤᱠ ᱜᱮᱭᱟ᱾ ᱛᱚ ᱱᱚᱣᱟ ᱪᱮᱫ ᱵᱚ ᱞᱟᱹᱭᱫᱟ? The Ganga, the Ganga is a famous river. ᱜᱚᱝᱜᱟ ᱢᱤᱫ ᱢᱟᱨᱟᱝ ᱱᱟᱹᱭ ᱠᱟᱱᱟ᱾ 3 ᱱᱟᱢᱵᱟᱨ ᱩᱫᱟᱦᱚᱨᱚᱱ ᱵᱚᱱ ᱧᱮᱞᱟ ᱡᱮ ᱟᱞᱮ ᱞᱮ ᱥᱮᱬᱟᱭᱮᱫᱟ, ᱟᱞᱮ ᱞᱮ ᱥᱮᱬᱟᱭᱮᱫᱟ, ᱥᱮᱬᱟᱭᱮᱫᱟ, ᱴᱷᱤᱠ ᱜᱮᱭᱟ, ᱥᱮᱬᱟᱭᱮᱫᱟ, ᱴᱷᱤᱠ ᱜᱮᱭᱟ᱾ ᱤᱭᱟᱹ ᱪᱮᱫ ᱞᱟᱹᱭᱫᱟ ᱱᱚᱣᱟ ᱫᱚ? We are learning. ᱟᱫᱚ ᱟᱞᱮ ᱞᱮ ᱨᱚᱱᱚᱲ ᱞᱮ ᱥᱮᱬᱟᱭᱮᱫᱟ ᱚᱸᱰᱮ᱾ ᱨᱚᱱᱚᱲ, we are learning, learning, learning grammar, ᱴᱷᱤᱠ ᱜᱮᱭᱟ᱾ We are learning grammar. ᱚᱱᱠᱟ ᱜᱮ ᱦᱩᱭᱩᱜ ᱠᱟᱱᱟ ᱪᱮᱫ ᱡᱮ ᱨᱟᱦᱤ, ᱴᱷᱤᱠ ᱜᱮᱭᱟ, ᱢᱤᱫᱴᱟᱝ ᱢᱟᱹᱭ ᱜᱤᱫᱽᱨᱟᱹᱣᱟᱜ ᱧᱩᱛᱩᱢ ᱵᱩᱡᱷᱟᱹᱜ ᱠᱟᱱᱟ᱾ ᱜᱟᱝ ᱱᱟᱹᱭ, ᱢᱤᱫᱴᱟᱝ ᱜᱟᱰᱟ ᱨᱮᱭᱟᱜ ᱧᱩᱛᱩᱢ ᱵᱩᱡᱷᱟᱹᱜ ᱠᱟᱱᱟ, ᱢᱟᱨᱟᱝ ᱜᱟᱰᱟ, ᱟᱫᱚ ᱱᱟᱹᱭ ᱨᱮᱭᱟᱜ, ᱜᱟᱰᱟ ᱨᱮᱭᱟᱜ ᱧᱩᱛᱩᱢ ᱵᱩᱡᱷᱟᱹᱜ ᱠᱟᱱᱟ᱾ ᱚᱱᱠᱟ ᱜᱮ ᱦᱩᱭᱩᱜ ᱠᱟᱱᱟ ᱪᱮᱫ, ᱜᱚᱝᱜᱟ ᱠᱟᱱᱟ ᱥᱮ ᱨᱤᱵᱷᱟᱨ, ᱜᱟᱰᱟ ᱨᱮᱭᱟᱜ ᱧᱩᱛᱩᱢ᱾ ᱴᱷᱤᱠ ᱜᱮᱭᱟ, ᱟᱞᱮ ᱞᱮ, ᱟᱞᱮ, ᱴᱷᱤᱠ ᱜᱮᱭᱟ᱾ ᱚᱱᱟ ᱫᱚ ᱨᱚᱱᱚᱲ ᱢᱮᱱᱫᱚ ᱜᱨᱟᱢᱟᱨ᱾ ᱛᱚ ᱱᱚᱣᱟ ᱠᱚᱫᱚ ᱦᱩᱭᱩᱜ ᱠᱟᱱᱟ ᱧᱩᱱᱩᱢ ᱯᱟᱹᱨᱤᱥ, ᱴᱷᱤᱠ ᱜᱮᱭᱟ᱾ ᱛᱚ ᱡᱟᱦᱟᱸ ᱫᱚ ᱧᱩᱛᱩᱢ ᱠᱚ ᱵᱩᱡᱷᱟᱹᱜ ᱠᱟᱱᱟ, ᱚᱱᱟ ᱦᱩᱭᱩᱜ ᱠᱟᱱᱟ ᱧᱩᱱᱩᱢ ᱯᱟᱹᱨᱤᱥ, ᱴᱷᱤᱠ ᱜᱮᱭᱟ᱾ ᱤᱱᱟᱹ ᱛᱟᱭᱚᱢ ᱡᱮ ᱧᱩᱱᱩᱢ ᱯᱟᱹᱨᱤᱥ ᱨᱮᱭᱟᱜ ᱟᱨᱚ ᱟᱹᱰᱤᱜᱟᱱ ᱦᱟᱹᱴᱤᱧ ᱠᱚ ᱢᱮᱱᱟᱜᱼᱟ, ᱛᱚ ᱚᱱᱟ ᱦᱚᱸᱵᱚᱱ ᱵᱟᱰᱟᱭ ᱞᱟᱹᱜᱤᱫ᱾ ᱯᱟᱹᱨᱤᱥ ᱨᱮᱭᱟᱜ ᱟᱹᱰᱤᱜᱟᱱ ᱦᱟᱹᱴᱤᱧ ᱠᱚ ᱢᱮᱱᱟᱜᱼᱟ, ᱴᱷᱤᱠ ᱜᱮᱭᱟ᱾ ᱛᱚ ᱚᱱᱟ ᱦᱟᱹᱴᱤᱧ ᱠᱚ ᱛᱷᱚᱲᱟ ᱟᱯᱮ ᱠᱚᱧ ᱞᱟᱹᱭ ᱟᱯᱮ ᱠᱟᱱᱟ᱾ ᱛᱮ ᱧᱩᱱᱩᱢ ᱯᱟᱹᱨᱤᱥ ᱨᱮᱭᱟᱜ, ᱧᱩᱱᱩᱢ ᱯᱟᱹᱨᱤᱥ ᱨᱮᱭᱟᱜ ᱦᱟᱹᱴᱤᱧ ᱠᱚ, ᱴᱷᱤᱠ ᱜᱮᱭᱟ, ᱦᱟᱹᱴᱤᱧ ᱠᱚ᱾ ᱛᱷᱚᱲᱟ 1 ᱱᱟᱢᱵᱟᱨ ᱨᱮ ᱪᱮᱫ ᱦᱩᱭᱩᱜ ᱠᱟᱱᱟ? ᱡᱮ ᱵᱩᱴᱟᱹᱱ ᱧᱩᱱᱩᱢ ᱯᱟᱹᱨᱤᱥ, ᱵᱩᱴᱟᱹᱱ, ᱵᱩᱴᱟᱹᱱ, ᱵᱩᱴᱟᱹᱱ ᱧᱩᱱᱩᱢ ᱯᱟᱹᱨᱤᱥ, ᱡᱟᱦᱟᱸ ᱫᱚ ᱪᱮᱫ ᱠᱚ ᱢᱮᱛᱟᱜ ᱠᱟᱱᱟ? ᱡᱮ ᱯᱨᱚᱯᱟᱨ ᱱᱟᱣᱩᱱ ᱠᱚ ᱢᱮᱛᱟᱜ ᱠᱟᱱᱟ᱾ ᱤᱝᱨᱮᱡᱤ ᱛᱮ ᱪᱮᱫ ᱠᱚ ᱢᱮᱛᱟᱜ ᱠᱟᱱᱟ? ᱯᱨᱚᱯᱟᱨ ᱱᱟᱣᱩᱱ, ᱯᱨᱚᱯᱟᱨ ᱱᱟᱣᱩᱱ ᱠᱚ ᱢᱮᱛᱟᱜ ᱠᱟᱱᱟ᱾ ᱤᱱᱟᱹ ᱛᱟᱭᱚᱢ ᱦᱟᱹᱴᱤᱧ ᱦᱩᱭᱩᱜ ᱠᱟᱱᱟ ᱪᱮᱫ? ᱡᱮ ᱢᱮᱞᱟᱱ, ᱢᱮᱞᱟᱱ, ᱢᱮᱞᱟᱱ ᱧᱩᱱᱩᱢ ᱯᱟᱹᱨᱤᱥ, ᱡᱟᱦᱟᱸ ᱫᱚ ᱠᱚᱢᱚᱱ ᱱᱟᱣᱩᱱ ᱠᱚ ᱢᱮᱛᱟᱜ ᱠᱟᱱᱟ᱾ ᱤᱝᱨᱮᱡᱤ ᱛᱮ ᱪᱮᱫ ᱠᱚ ᱢᱮᱛᱟᱜ ᱠᱟᱱᱟ? Common noun, common noun, common noun ᱠᱚ ᱢᱮᱛᱟᱜ ᱠᱟᱱᱟ᱾ 3 ᱱᱟᱢᱵᱟᱨ ᱨᱮᱭᱟᱜ ᱦᱟᱹᱴᱤᱧ ᱫᱚ ᱪᱮᱫ ᱠᱚ ᱢᱮᱛᱟᱜ ᱠᱟᱱᱟ? ᱡᱮ ᱜᱩᱴᱟᱱ ᱧᱩᱱᱩᱢ ᱯᱟᱹᱨᱤᱥ, ᱜᱩᱴᱟᱱ, ᱜᱩᱴᱟᱱ ᱧᱩᱱᱩᱢ ᱯᱟᱹᱨᱤᱥ, ᱡᱟᱦᱟᱸ ᱫᱚ ᱠᱟᱞᱮᱠᱴᱤᱵᱷ, ᱪᱮᱫ ᱠᱚ ᱢᱮᱛᱟᱜ ᱠᱟᱱᱟ? ᱡᱮ ᱠᱟᱞᱮᱠᱴᱤᱵᱷ ᱱᱟᱣᱩᱱ, ᱠᱟᱞᱮᱠᱴᱤᱵᱷ ᱱᱟᱣᱩᱱ ᱠᱚ ᱢᱮᱛᱟᱜ ᱠᱟᱱᱟ᱾ ᱴᱷᱤᱠ ᱜᱮᱭᱟ, 3 ᱱᱟᱢᱵᱟᱨ ᱫᱚ ᱦᱩᱭᱩᱜ ᱠᱟᱱᱟ ᱡᱮ ᱜᱩᱴᱟᱱ ᱥᱮ ᱠᱟᱞᱮᱠᱴᱤᱵᱷ ᱱᱟᱣᱩᱱ ᱠᱚ ᱢᱮᱛᱟᱜ ᱠᱟᱱᱟ᱾ ᱤᱱᱟᱹ ᱛᱟᱭᱚᱢ ᱦᱩᱭᱩᱜ ᱠᱟᱱᱟ 4 ᱨᱮᱭᱟᱜ ᱫᱚ ᱪᱮᱫ ᱠᱚ ᱢᱮᱛᱟᱜ ᱠᱟᱱᱟ? 4 ᱨᱮᱭᱟᱜ ᱫᱚ ᱡᱮ ᱫᱩᱨᱤᱵᱟᱱ ᱧᱩᱱᱩᱢ ᱯᱟᱹᱨᱤᱥ, ᱫᱩᱨᱤᱵᱟᱱ, ᱴᱷᱤᱠ ᱜᱮᱭᱟ, ᱫᱩᱨᱤᱵᱟᱱ, ᱫᱩᱨᱤᱵᱟᱱ ᱧᱩᱱᱩᱢ ᱯᱟᱹᱨᱤᱥ, ᱡᱟᱦᱟᱸ ᱫᱚ ᱪᱮᱫ ᱠᱚ ᱢᱮᱛᱟᱜ ᱠᱟᱱᱟ ᱤᱝᱞᱤᱥ ᱛᱮ? ᱢᱮᱴᱮᱨᱤᱭᱟᱞ, material, material, material noun, ᱴᱷᱤᱠ ᱜᱮᱭᱟ᱾ ᱢᱚᱬᱮᱭᱟᱜ ᱫᱚ ᱪᱮᱫ ᱠᱚ ᱢᱮᱛᱟᱜ ᱠᱟᱱᱟ? ᱡᱮ ᱜᱩᱱᱟᱱ, ᱜᱩᱱᱟᱱ ᱧᱩᱱᱩᱢ ᱯᱟᱹᱨᱤᱥ, ᱡᱟᱦᱟᱸ ᱫᱚ ᱟᱵᱥᱴᱨᱟᱠᱴ ᱠᱚ ᱢᱮᱛᱟᱜ ᱠᱟᱱᱟ᱾ ᱪᱮᱫ ᱠᱚ ᱢᱮᱛᱟᱜ ᱠᱟᱱᱟ? ᱟᱵᱥᱴᱨᱟᱠᱴ ᱱᱟᱣᱩᱱ᱾ ᱟᱨ ᱛᱩᱨᱩᱭ ᱨᱮᱭᱟᱜ ᱦᱟᱹᱴᱤᱧ ᱫᱚᱠᱚ ᱢᱮᱛᱟᱜ ᱠᱟᱱᱟ ᱠᱟᱱᱣᱟᱨᱤ, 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 ᱡᱟᱦᱟᱸ ᱫᱚ ᱵᱷᱟᱨᱵᱟᱞ ᱠᱚ ᱢᱮᱛᱟᱜᱼᱟ, ᱴᱷᱤᱠ ᱜᱮᱭᱟ᱾ ᱱᱚᱣᱟ ᱫᱚ ᱪᱮᱫ ᱠᱚ ᱢᱮᱛᱟᱜ ᱠᱟᱱᱟ? ᱵᱷᱟᱨᱵᱟᱞ, ᱵᱷᱟᱨᱵᱟᱞ, ᱵᱷᱟᱨᱵᱟᱞ᱾ ᱛᱚ ᱱᱚᱣᱟ ᱠᱚᱫᱚ ᱦᱩᱭᱩᱜ ᱠᱟᱱᱟ ᱪᱮᱫ? ᱡᱮ ᱧᱩᱱᱩᱢ ᱯᱟᱹᱨᱤᱥ ᱨᱮᱭᱟᱜ ᱦᱟᱹᱴᱤᱧ ᱠᱚ᱾ ᱢᱤᱫᱴᱟᱝ ᱫᱚ ᱦᱩᱭᱩᱜ ᱠᱟᱱᱟ ᱵᱩᱴᱟᱹᱱ ᱧᱩᱱᱩᱢ ᱯᱟᱹᱨᱤᱥ, ᱡᱟᱦᱟᱸ ᱫᱚ ᱯᱨᱚᱯᱟᱨ ᱱᱟᱣᱩᱱ ᱠᱚ ᱢᱮᱛᱟᱜ ᱠᱟᱱᱟ᱾ ᱫᱚᱥᱟᱨ ᱫᱚ ᱦᱩᱭᱩᱜ ᱠᱟᱱᱟ ᱢᱮᱞᱟᱱ ᱧᱩᱱᱩᱢ ᱯᱟᱹᱨᱤᱥ, ᱢᱮᱞᱟᱱ ᱧᱩᱱᱩᱢ ᱯᱟᱹᱨᱤᱥ, ᱡᱟᱦᱟᱸ ᱫᱚ ᱠᱚᱢᱚᱱ ᱱᱟᱣᱩᱱ ᱠᱚ ᱢᱮᱛᱟᱜ ᱠᱟᱱᱟ᱾ ᱛᱮᱥᱟᱨ ᱫᱚ ᱦᱩᱭᱩᱜ ᱠᱟᱱᱟ ᱵᱩᱴᱟᱹᱱ ᱧᱩᱱᱩᱢ ᱯᱟᱹᱨᱤᱥ, ᱡᱟᱦᱟᱸ ᱫᱚ ᱠᱟᱞᱮᱠᱴᱤᱵᱷ ᱱᱟᱣᱩᱱ ᱠᱚ ᱢᱮᱛᱟᱜ ᱠᱟᱱᱟ᱾ ᱯᱩᱱᱟᱜ ᱫᱚ ᱦᱩᱭᱩᱜ ᱠᱟᱱᱟ ᱫᱩᱨᱤᱵᱟᱱ ᱧᱩᱱᱩᱢ ᱯᱟᱹᱨᱤᱥ, ᱡᱟᱦᱟᱸ ᱫᱚ ᱟᱵᱥᱴᱨᱟᱠᱴ ᱱᱟᱣᱩᱱ ᱠᱚ ᱢᱮᱛᱟᱜ ᱠᱟᱱᱟ᱾ ᱢᱚᱬᱮᱭᱟᱜ ᱫᱚ ᱦᱩᱭᱩᱜ ᱠᱟᱱᱟ ᱡᱮ ᱜᱩᱱᱟᱱ, ᱜᱩᱱᱟᱱ ᱧᱩᱱᱩᱢ ᱯᱟᱹᱨᱤᱥ, ᱡᱟᱦᱟᱸ ᱫᱚ ᱟᱵᱥᱴᱨᱟᱠᱴ ᱠᱚ ᱢᱮᱛᱟᱜ ᱠᱟᱱᱟ᱾ ᱟᱨ ᱛᱩᱨᱩᱭ ᱨᱮᱭᱟᱜ ᱫᱚ ᱦᱩᱭᱩᱜ ᱠᱟᱱᱟ ᱠᱟᱱᱣᱟᱨᱤ, ᱡᱟᱦᱟᱸ ᱫᱚ ᱵᱷᱟᱨᱵᱟᱞ ᱱᱟᱣᱩᱱ ᱠᱚ ᱢᱮᱛᱟᱜ᱾ ᱵᱩᱴᱟᱹᱱ ᱧᱩᱱᱩᱢ ᱯᱟᱹᱨᱤᱥ ᱫᱚ ᱚᱠᱟ ᱵᱚ ᱢᱮᱛᱟᱜ ᱠᱟᱱᱟ, ᱚᱱᱟ ᱛᱷᱚᱲᱟ ᱞᱟᱹᱭ ᱟᱯᱮ ᱜᱮ᱾ ᱡᱮ ᱵᱩᱴᱟᱹᱱ ᱧᱩᱛᱩᱢ ᱫᱚᱭ ᱞᱟᱹᱭᱫᱟ ᱡᱮ ᱡᱟᱦᱟᱸ ᱧᱩᱛᱩᱢ ᱯᱟᱹᱨᱤᱥ ᱟᱹᱲᱟᱹᱛᱮ ᱡᱟᱦᱟᱱᱟᱜ ᱜᱮ ᱵᱩᱡᱷᱟᱹᱜ, ᱚᱱᱟ ᱵᱩᱴᱟᱹ ᱥᱟᱺᱦᱤᱡ ᱥᱮ ᱴᱷᱤᱠᱟᱹ ᱥᱟᱺᱦᱤᱡ ᱦᱚᱲ ᱡᱟᱭ ᱡᱤᱱᱤᱥ, ᱪᱟᱦᱮ ᱡᱤᱣᱤᱭᱟᱱ ᱦᱩᱭᱩᱜ ᱟᱨ ᱵᱟᱝ ᱡᱤᱣᱤᱭᱟᱱ, ᱵᱟᱝᱠᱷᱟᱱ ᱴᱷᱟᱶ ᱨᱮᱭᱟᱜ ᱧᱩᱛᱩᱢ ᱠᱚ ᱪᱷᱟᱹᱴᱭᱟᱹᱨᱚᱜᱼᱟ, ᱚᱱᱠᱟᱱᱟᱜ ᱜᱮ ᱦᱩᱭᱩᱜ ᱠᱟᱱᱟ ᱵᱩᱴᱟᱹᱱ ᱧᱩᱱᱩᱢ ᱯᱟᱹᱨᱤᱥ᱾ ᱪᱮᱫ ᱞᱮᱠᱟᱭ ᱞᱟᱹᱭ ᱠᱮᱫᱟ? ᱡᱮ ᱡᱟᱦᱟᱱ ᱧᱩᱱᱩᱢ ᱯᱟᱹᱨᱤᱥ ᱛᱮ, ᱡᱮ ᱟᱹᱲᱟᱹᱛᱮ ᱡᱟᱦᱟᱱᱟᱜ ᱜᱮ ᱵᱩᱴᱟᱹ ᱥᱟᱺᱦᱤᱡ, ᱢᱟᱱᱮ ᱮᱠᱫᱚᱢ ᱴᱷᱤᱠᱟᱹ ᱥᱟᱺᱦᱤᱡ, ᱪᱟᱦᱮ ᱡᱤᱣᱤᱭᱟᱱ ᱜᱮ ᱦᱩᱭᱩᱜ ᱟᱨ ᱵᱟᱝ ᱡᱤᱣᱤᱭᱟᱱ ᱜᱮ ᱦᱩᱭᱩᱜ, ᱠᱤᱝᱵᱟ ᱴᱷᱟᱶ ᱨᱮᱭᱟᱜ ᱧᱩᱛᱩᱢ ᱠᱚ ᱵᱩᱡᱷᱟᱹᱜᱼᱟ, ᱚᱱᱟ ᱜᱮ ᱦᱩᱭᱩᱜ ᱠᱟᱱᱟ ᱵᱩᱴᱟᱹᱱ ᱧᱩᱱᱩᱢ ᱯᱟᱹᱨᱤᱥ᱾ ᱛᱷᱚᱲᱟ ᱩᱫᱟᱦᱚᱨᱚᱱ ᱛᱮ ᱟᱯᱮ ᱠᱚ ᱞᱟᱹᱭ ᱟᱯᱮ ᱜᱮ ᱡᱮ ᱵᱩᱴᱟᱹᱱ ᱧᱩᱱᱩᱢ ᱯᱟᱹᱨᱤᱥ, ᱤᱱᱟᱹ ᱠᱷᱟᱡ ᱯᱮ ᱵᱩᱡᱷᱟᱹᱜᱼᱟ᱾ ᱡᱮᱭᱥᱮ ᱨᱟᱦᱟ, ᱨᱟᱦᱟᱞᱟ, ᱩᱫᱟᱦᱚᱨᱚᱱ ᱠᱚ ᱡᱮᱞᱮᱠᱟ ᱟᱯᱮ ᱠᱚ ᱱᱟᱥᱮᱱᱟᱜ ᱤᱧ ᱞᱟᱹᱭ ᱟᱯᱮ ᱜᱮ, ᱡᱮᱞᱮᱠᱟ, ᱴᱷᱤᱠ ᱜᱮᱭᱟ, ᱨᱟᱦᱟᱞᱟ, ᱨᱟᱦᱟᱞᱟ, ᱨᱟᱦᱟᱞᱟ ᱠᱳᱞᱠᱟᱛᱟᱭ ᱥᱮᱱ ᱮᱱᱟ᱾ ᱠᱳᱞᱠᱟᱛᱟ, ᱠᱳᱞᱠᱟᱛᱟᱭ ᱥᱮᱱ ᱮᱱᱟ, ᱥᱮᱱ ᱮᱱᱟ᱾ ᱴᱷᱤᱠ ᱜᱮᱭᱟ, ᱨᱟᱦᱟᱞᱟ ᱠᱳᱞᱠᱟᱛᱟᱭ ᱥᱮᱱ ᱮᱱᱟ᱾ ᱤᱱᱟᱹ ᱛᱟᱭᱚᱢ ᱪᱮᱫ ᱦᱩᱭᱩᱜ ᱠᱟᱱᱟ? ᱨᱤᱢᱤᱞ ᱜᱟᱰᱟ ᱜᱟᱝ ᱱᱟᱹᱭ ᱨᱮ ᱛᱩᱯᱩᱱ ᱠᱟᱱᱟ᱾ ᱨᱤᱢᱤᱞ, ᱨᱤᱢᱤᱞ ᱜᱟᱝ ᱱᱟᱹᱭ ᱨᱮ ᱛᱩᱯᱩᱱ ᱠᱟᱱᱟ, ᱛᱩᱯᱩᱱ ᱠᱟᱱᱟ᱾ ᱴᱷᱤᱠ ᱜᱮᱭᱟ, ᱯᱮᱭᱟ ᱩᱫᱟᱦᱚᱨᱚᱱ ᱫᱚ ᱪᱮᱫ ᱮ ᱞᱟᱹᱭᱫᱟ? ᱯᱚᱱᱰᱤᱛ ᱨᱚᱜᱷᱩᱱᱟᱛᱷ ᱢᱩᱨᱢᱩ ᱢᱟᱨᱟᱝ ᱯᱚᱱᱰᱤᱛ ᱮ ᱛᱟᱦᱮᱸ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ, ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱢᱟᱨᱟᱝ, ᱢᱟᱨᱟᱝ ᱯᱚᱱᱰᱤᱛ, ᱯᱚᱱᱰᱤᱛ ᱮ ᱛᱟᱦᱮᱸ ᱠᱟᱱᱟ᱾ ᱟᱨ ᱯᱩᱱᱟᱜ ᱫᱚ ᱪᱮᱫ ᱮ ᱞᱟᱹᱭᱫᱟ? ᱡᱮ ᱨᱚᱵᱤᱱᱫᱨᱚᱱᱟᱛᱷ ᱴᱷᱟᱠᱩᱨ ᱱᱳᱵᱮᱞ ᱯᱨᱟᱭᱤᱡᱽ ᱥᱤᱨᱯᱟᱹ, ᱨᱚᱵᱤᱱᱫᱨᱚᱱᱟᱛᱷ ᱴᱷᱟᱠᱩᱨ, ᱨᱚᱵᱤᱱᱫᱨᱚᱱᱟᱛᱷ, ᱨᱚᱵᱤᱱᱫᱨᱚᱱᱟᱛᱷ, ᱨᱚᱵᱤᱱᱫᱨᱚᱱᱟᱛᱷ ᱴᱷᱟᱹᱠᱩᱨ, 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 ᱱᱚᱵᱮᱞ, ᱱᱚᱵᱮᱞ ᱥᱤᱨᱯᱟᱹ, ᱥᱤᱨᱯᱟᱹ ᱧᱟᱢ ᱞᱮᱫᱟ, ᱧᱟᱢ ᱞᱮᱫᱟ᱾ ᱴᱷᱤᱠ ᱜᱮᱭᱟ᱾ ᱛᱚ ᱪᱮᱫ ᱞᱟᱹᱭᱫᱟ ᱡᱮ ᱵᱩᱴᱟᱹᱱ ᱧᱩᱛᱩᱢ ᱯᱟᱹᱨᱤ ᱡᱟᱦᱟᱸ ᱵᱚᱱ ᱞᱟᱹᱭ ᱠᱮᱫᱟ, ᱡᱟᱦᱟᱸ ᱟᱹᱲᱟᱹᱛᱮ ᱧᱩᱛᱩᱢᱟᱱ ᱡᱮᱢᱚᱱ ᱨᱟᱦᱟᱞᱟ, ᱠᱳᱞᱠᱟᱛᱟ, ᱨᱤᱢᱤᱞ, ᱜᱟᱝ ᱱᱟᱹᱭ, ᱛᱟᱨᱯᱚᱨᱮ ᱯᱚᱱᱰᱤᱛ ᱨᱚᱜᱷᱩᱱᱟᱛᱷ ᱢᱩᱨᱢᱩ, ᱯᱚᱱᱰᱤᱛ, ᱴᱷᱤᱠ ᱜᱮᱭᱟ, ᱨᱚᱵᱤᱱᱫᱨᱚᱱᱟᱛᱷ ᱴᱷᱟᱹᱠᱩᱨ, ᱱᱳᱵᱮᱞ᱾ ᱛᱚ ᱱᱚᱣᱟ ᱠᱚᱫᱚ ᱦᱩᱭᱩᱜ ᱠᱟᱱᱟ ᱪᱮᱫ? ᱡᱮ ᱵᱩᱴᱟᱹ ᱧᱩᱛᱩᱢ ᱯᱟᱹᱨᱤᱥ ᱨᱮᱭᱟᱜ ᱩᱫᱟᱦᱚᱨᱚᱱ, ᱴᱷᱤᱠ ᱜᱮᱭᱟ᱾ ᱛᱚ ᱟᱵᱚ ᱵᱚ ᱵᱟᱲᱟᱭ ᱠᱮᱭᱟ ᱡᱮ ᱵᱩᱴᱟᱹ ᱧᱩᱛᱩᱢ ᱯᱟᱹᱨᱤᱥ ᱢᱮᱱᱠᱷᱟᱱ ᱪᱮᱫ ᱵᱚ ᱵᱩᱡᱽ ᱫᱟ? ᱡᱟᱦᱟᱸ ᱡᱤᱱᱤᱥ ᱵᱩᱴᱟᱹ ᱥᱟᱺᱦᱤᱡ, ᱴᱷᱤᱠᱟᱹ ᱥᱟᱺᱦᱤᱡ ᱵᱩᱡᱩᱜᱼᱟ, ᱡᱟᱦᱟᱸᱭ ᱡᱤᱣᱤᱭᱟᱱ ᱦᱩᱭᱩᱜ ᱟᱨ ᱵᱟᱝ ᱡᱤᱣᱤᱭᱟᱱ ᱦᱩᱭᱩᱜ, ᱵᱟᱝᱠᱷᱟᱱ ᱡᱟᱦᱟᱸ ᱫᱚ ᱡᱟᱭᱜᱟ ᱨᱮᱭᱟᱜ ᱧᱩᱛᱩᱢ ᱠᱚ ᱵᱩᱡᱷᱟᱹᱜᱼᱟ, ᱚᱱᱟ ᱜᱮ ᱦᱩᱭᱩᱜ ᱠᱟᱱᱟ ᱵᱩᱴᱟᱹᱣᱟᱱ ᱧᱩᱛᱩᱢ᱾ ᱡᱮᱭᱥᱮ ᱨᱟᱦᱟᱞᱟ ᱧᱩᱛᱩᱢ ᱫᱚ ᱯᱩᱥᱴᱟᱹᱣ ᱥᱟᱺᱦᱤᱡ ᱵᱩᱡᱷᱟᱹᱜ ᱠᱟᱱᱟ᱾ ᱠᱳᱞᱠᱟᱛᱟ ᱫᱚ ᱢᱤᱫᱴᱟᱝ ᱡᱟᱭᱜᱟ ᱨᱮᱭᱟᱜ ᱥᱮ ᱴᱷᱟᱶ ᱨᱮᱭᱟᱜ ᱧᱩᱛᱩᱢ᱾ ᱨᱤᱢᱤᱞ ᱫᱚ ᱢᱤᱫᱴᱮᱱ ᱵᱟᱹᱵᱩ ᱜᱤᱫᱽᱨᱟᱹ ᱥᱮ ᱠᱚᱲᱟ ᱜᱤᱫᱽᱨᱟᱹᱣᱟᱜ ᱧᱩᱛᱩᱢ᱾ ᱜᱟᱝ ᱱᱟᱹᱭ ᱫᱚ ᱢᱤᱫᱴᱮᱱ ᱜᱟᱰᱟ ᱨᱮᱭᱟᱜ ᱧᱩᱛᱩᱢ᱾ ᱢᱟᱱᱮ ᱱᱚᱣᱟ ᱠᱚᱫᱚ ᱧᱩᱛᱩᱢ ᱫᱚ ᱯᱩᱥᱴᱟᱹᱣ ᱥᱟᱺᱦᱤᱡ ᱥᱮ ᱴᱷᱤᱠᱟᱹ ᱥᱟᱺᱦᱤᱡ ᱵᱟᱰᱟᱭᱚᱜ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱡᱟᱦᱟᱸᱭ ᱫᱚ ᱦᱩᱭᱩᱜ ᱠᱟᱱᱟ ᱚᱞᱪᱤᱠᱤ ᱨᱮᱱ ᱟᱵᱤᱥᱠᱟᱨᱚᱠ, ᱯᱚᱱᱰᱤᱛ ᱨᱚᱜᱷᱩᱱᱟᱛᱷ ᱢᱩᱨᱢᱩ᱾ ᱨᱚᱵᱤᱱᱫᱨᱚᱱᱟᱛᱷ ᱴᱷᱟᱹᱠᱩᱨ ᱫᱚ ᱡᱟᱦᱟᱸᱭ ᱫᱚ ᱵᱟᱝᱞᱟ ᱵᱷᱟᱥᱟ ᱨᱮᱱ ᱛᱮ ᱱᱳᱵᱮᱞ ᱜᱤᱛᱟᱧᱡᱚᱞᱤ ᱡᱟᱦᱟᱸᱭ ᱚᱞ ᱞᱮᱫ ᱫᱚ, ᱴᱷᱤᱠ ᱜᱮᱭᱟ᱾ ᱛᱚ ᱜᱤᱛᱟᱧᱡᱚᱞᱤ ᱚᱞ ᱞᱮᱫ ᱠᱷᱟᱹᱛᱤᱨ ᱱᱳᱵᱮᱞ ᱯᱨᱟᱭᱤᱡᱽ ᱧᱟᱢ ᱞᱮᱫᱟ᱾ ᱛᱚ ᱱᱚᱣᱟ ᱫᱚ ᱨᱚᱵᱤᱱᱫᱨᱚᱱᱟᱛᱷ ᱦᱚᱸ ᱧᱩᱛᱩᱢ ᱫᱚ ᱴᱷᱤᱠᱟᱹ ᱥᱟᱺᱦᱤᱡ ᱵᱩᱡᱷᱟᱹᱜ ᱠᱟᱱᱟ, ᱴᱷᱤᱠ ᱜᱮᱭᱟ᱾ ᱟᱨ ᱧᱩᱱᱩᱢ ᱯᱟᱹᱨᱤᱥ ᱨᱮᱭᱟᱜ ᱫᱚᱥᱟᱨ ᱦᱟᱹᱴᱤᱧ ᱦᱩᱭᱩᱜ ᱠᱟᱱᱟ ᱡᱮ ᱢᱮᱞᱟᱭ ᱧᱩᱱᱩᱢ ᱯᱟᱹᱨᱤᱥ ᱥᱮ ᱠᱚᱢᱚᱱ ᱱᱟᱣᱩᱱ ᱠᱚ ᱢᱮᱛᱟᱜᱼᱟ, ᱥᱮ ᱡᱟᱹᱛᱤᱵᱟᱪᱚᱠ ᱵᱤᱥᱮᱥ ᱵᱚ ᱢᱮᱛᱟᱜᱼᱟ, ᱴᱷᱤᱠ ᱜᱮᱭᱟ᱾ ᱛᱚ ᱢᱮᱞᱟᱱ ᱧᱩᱱᱩᱢ ᱯᱟᱹᱨᱤᱥ ᱢᱮᱱ ᱞᱮᱠᱷᱟᱱ ᱪᱮᱫ ᱵᱚ ᱵᱩᱡᱟ ᱥᱮ ᱚᱠᱟ ᱵᱚ ᱢᱮᱛᱟᱜ ᱠᱟᱱᱟ? ᱢᱮᱱᱫᱟᱭ ᱡᱟᱦᱟᱸ ᱧᱩᱱᱩᱢ ᱯᱟᱹᱨᱤᱥ ᱟᱹᱲᱟᱹ ᱛᱮ ᱡᱟᱦᱟᱱ ᱡᱟᱹᱛ ᱨᱮᱭᱟᱜ ᱢᱮᱞᱟᱱ ᱢᱤᱫ ᱛᱷᱚᱠ ᱨᱮᱱ ᱥᱟᱱᱟᱢ ᱠᱚ ᱵᱩᱡᱷᱟᱹᱜᱼᱟ, ᱚᱱᱠᱟᱱ ᱧᱩᱱᱩᱢ ᱫᱚ ᱢᱮᱞᱟᱱ ᱥᱮ ᱡᱟᱹᱛᱤ ᱧᱩᱱᱩᱢ ᱯᱟᱹᱨᱤᱥ ᱵᱚ ᱥᱮ ᱠᱚᱢᱚᱱ ᱱᱟᱣᱩᱱ ᱵᱚ ᱢᱮᱛᱟᱜ ᱠᱟᱱᱟ᱾ ᱪᱮᱫ ᱮ ᱞᱟᱹᱭᱫᱟ? ᱡᱟᱦᱟᱱ ᱡᱟᱹᱛ ᱨᱮᱭᱟᱜ ᱢᱮᱞᱟᱱ ᱢᱤᱫ ᱛᱷᱚᱠ ᱨᱮᱱ ᱥᱟᱱᱟᱢ ᱠᱚ ᱵᱩᱡᱷᱟᱹᱜᱼᱟ, ᱚᱱᱠᱟᱱ ᱧᱩᱱᱩᱢ ᱯᱟᱹᱨᱤᱥ ᱫᱚ ᱡᱮ ᱢᱮᱞᱟᱱ ᱥᱮ ᱡᱟᱹᱛ ᱧᱩᱱᱩᱢ ᱯᱟᱹᱨᱤᱥ ᱵᱚ ᱢᱮᱛᱟᱜ ᱠᱟᱱᱟ᱾ ᱢᱮᱱᱫᱚ ᱪᱮᱫ ᱠᱮᱵᱚᱞ ᱢᱟᱱᱮ ᱱᱤᱨᱫᱤᱥᱴᱚ ᱫᱚ ᱵᱟᱭ ᱞᱟᱹᱭᱫᱟ ᱡᱮ ᱢᱤᱫᱴᱟᱝ ᱥᱮ ᱵᱟᱨᱭᱟ, ᱚᱱᱠᱟ ᱠᱟᱛᱷᱟ ᱫᱚ ᱵᱟᱭ ᱞᱟᱹᱭᱫᱟ᱾ ᱛᱷᱚᱠ ᱨᱮᱱ ᱢᱟᱱᱮ ᱡᱟᱹᱛ ᱨᱮᱱ ᱛᱷᱚᱠ ᱨᱮᱭᱟᱜ ᱠᱟᱛᱷᱟᱭ ᱞᱟᱹᱭ ᱦᱚᱪᱚᱭᱮᱫᱟ, ᱡᱟᱹᱛ ᱨᱮᱱ ᱠᱟᱛᱷᱟ, ᱴᱷᱤᱠ ᱜᱮᱭᱟ᱾ ᱡᱮᱭᱥᱮ ᱩᱫᱟᱦᱚᱨᱚᱱ ᱛᱮ ᱟᱯᱮ ᱠᱚᱧ ᱞᱟᱹᱭ ᱟᱯᱮᱭᱟ, ᱡᱮᱭᱥᱮ ᱠᱳᱞᱠᱟᱛᱟ ᱢᱤᱫᱴᱟᱝ ᱢᱟᱨᱟᱝ ᱱᱟᱜᱟᱨ ᱠᱟᱱᱟ᱾ ᱱᱟᱜᱟᱨ ᱫᱚ ᱠᱮᱵᱚᱞ ᱱᱚᱰᱮ ᱫᱚ ᱢᱤᱫᱴᱟᱝ ᱵᱟᱡᱟᱨ ᱨᱮᱭᱟᱜ ᱠᱟᱛᱷᱟᱭ ᱞᱟᱹᱭᱫᱟ, ᱴᱷᱤᱠ ᱜᱮᱭᱟ᱾ ᱠᱳᱞᱠᱟᱛᱟ ᱫᱚ ᱟᱹᱰᱤ ᱢᱟᱨᱟᱝ ᱵᱟᱡᱟᱨ ᱠᱟᱱᱟ, ᱚᱱᱟ ᱠᱟᱛᱷᱟᱭ ᱞᱟᱹᱭ ᱦᱚᱪᱚᱭᱮᱫᱟ᱾ ᱛᱟᱦᱞᱮ ᱱᱟᱜᱟᱨ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ, ᱚᱱᱟ ᱵᱟᱡᱟᱨ ᱫᱚ ᱠᱮᱵᱚᱞ ᱢᱤᱫᱴᱟᱝ ᱥᱩᱢᱩᱝ ᱨᱮᱭᱟᱜ ᱠᱟᱛᱷᱟ ᱫᱚ ᱵᱟᱝ ᱞᱟᱹᱭᱚᱜ ᱠᱟᱱᱟ, ᱴᱷᱤᱠ ᱜᱮᱭᱟ᱾ ᱠᱳᱞᱠᱟᱛᱟ ᱫᱚ ᱢᱤᱫᱴᱟᱝ ᱵᱟᱡᱟᱨ ᱨᱮᱭᱟᱜ ᱥᱚᱢᱚᱥᱴᱤ ᱫᱚ ᱥᱮ ᱢᱤᱫᱴᱟᱝ ᱵᱟᱡᱟᱨ ᱫᱚ ᱵᱟᱝ ᱠᱟᱱᱟ᱾ ᱠᱮᱵᱚᱞ ᱢᱤᱫᱴᱟᱝ ᱫᱚ ᱵᱟᱝ ᱠᱟᱱᱟ, ᱚᱱᱟ ᱠᱟᱛᱷᱟᱭ ᱞᱟᱹᱭᱫᱟ, ᱱᱤᱨᱫᱤᱥᱴᱚ ᱠᱟᱛᱮ ᱫᱚ ᱵᱟᱭ ᱞᱟᱹᱭᱫᱟ, ᱴᱷᱤᱠ ᱜᱮᱭᱟ᱾ ᱚᱱᱠᱟ ᱜᱮᱭ ᱞᱟᱹᱭᱫᱟ, ᱢᱤᱫᱴᱟᱝ ᱥᱮᱛᱟᱭ ᱵᱷᱩᱜ ᱮᱫᱟ, ᱢᱟᱱᱮ ᱦᱚᱭᱛᱳ ᱟᱹᱰᱤ ᱜᱟᱱ ᱥᱮᱛᱟ ᱢᱮᱱᱟᱜ ᱠᱚᱣᱟ, ᱚᱱᱟ ᱠᱷᱚᱱ ᱢᱤᱫᱴᱟᱝ ᱥᱮᱛᱟ ᱫᱚᱭ ᱵᱷᱩᱜ ᱮᱫᱟ, ᱚᱱᱟ ᱠᱟᱛᱷᱟᱭ ᱞᱟᱹᱭ ᱦᱚᱪᱚᱭᱮᱫᱟ, ᱴᱷᱤᱠ ᱜᱮᱭᱟ᱾ ᱢᱤᱫᱴᱟᱝ ᱠᱚᱲᱟ ᱜᱤᱫᱽᱨᱟᱹᱭ ᱯᱟᱲᱦᱟᱜ ᱠᱟᱱᱟ, ᱟᱹᱰᱤ ᱜᱟᱱ ᱠᱚᱲᱟ ᱜᱤᱫᱽᱨᱟᱹ ᱢᱮᱱᱟᱜ ᱠᱚᱣᱟ, ᱚᱱᱟ ᱠᱚ ᱢᱩᱫᱽᱨᱮ ᱢᱤᱫᱴᱟᱝ ᱜᱤᱫᱽᱨᱟᱹ ᱫᱚᱭ ᱯᱟᱲᱦᱟᱜ ᱠᱟᱱᱟ᱾ ᱛᱚ ᱪᱷᱤᱛᱟᱹ ᱠᱟᱱᱟ ᱱᱚᱣᱟ ᱫᱚ, ᱡᱮ ᱪᱷᱤᱛᱟᱹ ᱢᱤᱫ ᱱᱟᱯᱟᱭ ᱠᱩᱲᱤ ᱜᱤᱫᱽᱨᱟᱹ ᱠᱟᱱᱟᱭ᱾ ᱠᱩᱲᱤ ᱜᱤᱫᱽᱨᱟᱹ, ᱟᱹᱰᱤ ᱜᱟᱱ ᱠᱩᱲᱤ ᱜᱤᱫᱽᱨᱟᱹ ᱠᱚ ᱢᱮᱱᱟᱜ ᱠᱚᱣᱟ, ᱢᱮᱱᱠᱷᱟᱱ ᱚᱱᱟ ᱠᱚ ᱢᱩᱫᱽ ᱨᱮ ᱪᱷᱤᱛᱟᱹ ᱢᱤᱫᱴᱟᱝ ᱠᱩᱲᱤ ᱜᱤᱫᱽᱨᱟᱹ ᱠᱟᱱᱟᱭ, ᱴᱷᱤᱠ ᱜᱮᱭᱟ᱾ ᱩᱱᱤ ᱟᱹᱰᱤ ᱱᱟᱯᱟᱭ ᱠᱩᱲᱤ ᱜᱤᱫᱽᱨᱟᱹ ᱠᱟᱱᱟᱭ ᱩᱱᱠᱩ ᱠᱚ ᱢᱩᱫᱽ ᱠᱷᱚᱱ, ᱴᱷᱤᱠ ᱜᱮᱭᱟ᱾ ᱛᱚ ᱚᱱᱟ ᱫᱚ ᱦᱩᱭᱩᱜ ᱠᱟᱱᱟ ᱡᱮ ᱡᱟᱹᱛ ᱥᱮ ᱢᱮᱞᱟᱱ ᱯᱟᱹᱨᱤᱥ ᱵᱚ ᱢᱮᱛᱟᱜ ᱠᱟᱱᱟ, ᱴᱷᱤᱠ ᱜᱮᱭᱟ᱾ ᱧᱩᱱᱩᱢ ᱯᱟᱹᱨᱤᱥ ᱨᱮᱭᱟᱜ ᱯᱮᱭᱟ ᱦᱟᱹᱴᱤᱧ ᱫᱚ ᱦᱩᱭᱩᱜ ᱠᱟᱱᱟ ᱜᱩᱴᱟᱱ ᱧᱩᱱᱩᱢ ᱯᱟᱹᱨᱤᱥ ᱥᱮ ᱠᱟᱞᱮᱠᱴᱤᱵᱷ ᱱᱟᱣᱩᱱ ᱠᱚ ᱢᱮᱛᱟᱜ ᱠᱟᱱᱟ, ᱢᱮᱱᱫᱚ ᱵᱟᱝᱞᱟᱛᱮ ᱥᱚᱢᱚᱥᱴᱤᱵᱟᱪᱚᱠ ᱵᱤᱥᱮᱥᱥᱚ ᱠᱚ ᱢᱮᱛᱟᱜᱼᱟ, ᱴᱷᱤᱠ ᱜᱮᱭᱟ᱾ ᱛᱚ ᱥᱚᱢᱚᱥᱴᱤᱵᱟᱪᱚᱠ ᱵᱤᱥᱮᱥᱥᱚ ᱥᱮ ᱠᱟᱞᱮᱠᱴᱤᱵᱷ, ᱴᱷᱤᱠ ᱜᱮᱭᱟ᱾ ᱛᱮ ᱡᱟᱦᱟᱸ ᱧᱩᱱᱩᱢ ᱯᱟᱹᱨᱤᱥ ᱛᱮ ᱢᱤᱫ ᱞᱮᱠᱟᱱ ᱢᱤᱫᱴᱟᱝ ᱜᱩᱴ, ᱜᱩᱴ ᱢᱮᱱᱫᱚ ᱥᱚᱢᱚᱥᱴᱤ, ᱥᱮ ᱱᱚᱰᱮ ᱫᱚ ᱥᱮ ᱠᱟᱱᱟ, ᱥᱮ ᱜᱟᱶᱛᱟ, ᱢᱟᱱᱮ ᱫᱚᱞᱜᱚᱛᱚ ᱨᱮᱭᱟᱜ ᱢᱤᱫᱴᱮᱱ ᱠᱟᱛᱷᱟ ᱠᱟᱱᱟ, ᱴᱷᱤᱠ ᱜᱮᱭᱟ᱾ ᱵᱩᱡᱷᱟᱹᱜᱼᱟ, ᱫᱚᱞᱜᱚᱛᱚ ᱞᱮᱠᱟᱱ ᱡᱤᱱᱤᱥ ᱵᱩᱡᱷᱟᱹᱜᱼᱟ, ᱚᱱᱟ ᱠᱟᱛᱷᱟᱭ ᱞᱟᱹᱭ ᱦᱚᱪᱚᱭᱮᱫᱟ, ᱴᱷᱤᱠ ᱜᱮᱭᱟ᱾ ᱚᱱᱟ ᱫᱚ ᱜᱩᱴᱟᱱ ᱧᱩᱱᱩᱢ ᱯᱟᱹᱨᱤᱥ ᱵᱚ ᱢᱮᱛᱟᱜ ᱠᱟᱱᱟ᱾ ᱪᱮᱫ ᱞᱮᱠᱟ? ᱥᱚᱢᱚᱥᱴᱤ ᱟᱨ ᱵᱟᱝᱠᱷᱟᱱ ᱫᱚᱞᱜᱚᱛᱚ ᱨᱮᱭᱟᱜ ᱠᱟᱛᱷᱟ ᱵᱩᱡᱷᱟᱹᱜᱼᱟ᱾ ᱱᱚᱣᱟ ᱜᱮ ᱦᱩᱭᱩᱜ ᱠᱟᱱᱟ ᱡᱮ ᱜᱩᱴᱟᱱ ᱧᱩᱱᱩᱢ ᱯᱟᱹᱨᱤᱥ᱾ ᱥᱚᱨᱴᱠᱟᱴ ᱛᱮ ᱟᱯᱮ ᱠᱚᱧ ᱞᱟᱹᱭ ᱟᱯᱮ ᱠᱟᱱᱟ᱾ ᱪᱮᱫ ᱞᱮᱠᱟ? ᱡᱮ ᱡᱟᱦᱟᱸ ᱧᱩᱱᱩᱢ ᱯᱟᱹᱨᱤᱥ ᱛᱮ ᱢᱤᱫ ᱞᱮᱠᱟ ᱫᱚ ᱢᱤᱫᱴᱟᱝ ᱜᱩᱴ ᱢᱮᱱᱫᱚ ᱥᱚᱢᱚᱥᱴᱤ, ᱜᱟᱶᱛᱟ ᱢᱟᱱᱮ ᱫᱚᱞᱜᱚᱛᱚ ᱞᱮᱠᱟ ᱠᱟᱛᱷᱟ ᱠᱚ ᱵᱩᱡᱷᱟᱹᱜᱼᱟ, ᱚᱱᱟ ᱜᱮ ᱦᱩᱭᱩᱜ ᱠᱟᱱᱟ ᱵᱩᱴᱟᱹ ᱧᱩᱱᱩ ᱯᱟᱹᱨᱤᱥ ᱥᱮ ᱠᱟᱞᱮᱠᱴᱤᱵᱷ ᱱᱟᱣᱩᱱ ᱥᱮ ᱥᱚᱢᱚᱥᱴᱤᱵᱟᱪᱚᱠ ᱵᱤᱥᱮᱥᱥᱚ ᱠᱚ ᱢᱮᱛᱟᱜ ᱠᱟᱱᱟ᱾ ᱴᱷᱤᱠ ᱜᱮᱭᱟ, ᱢᱤᱫ ᱵᱟᱨᱭᱟ ᱩᱫᱟᱦᱚᱨᱚᱱ ᱛᱮᱧ ᱩᱫᱩᱜ ᱟᱯᱮ ᱠᱟᱱᱟ᱾ ᱡᱮᱞᱮᱠᱟ ᱱᱚᱣᱟ ᱫᱚ ᱩᱫᱟᱦᱚᱨᱚᱱ ᱠᱟᱱᱟ ᱡᱮ ᱟᱞᱮ ᱫᱚ ᱟᱨᱮ ᱪᱟᱱᱚᱪ ᱨᱮᱞᱮ ᱯᱟᱲᱦᱟᱜ ᱠᱟᱱᱟ᱾ ᱟᱹᱰᱤ ᱜᱟᱱ ᱜᱤᱫᱽᱨᱟᱹ ᱠᱚ ᱢᱮᱱᱟᱜ ᱠᱚᱣᱟ, ᱴᱷᱤᱠ ᱜᱮᱭᱟ, ᱩᱱᱠᱩ ᱜᱤᱫᱽᱨᱟᱹ ᱠᱚᱫᱚ ᱠᱚ ᱢᱮᱱᱫᱟ ᱡᱮ ᱟᱞᱮ ᱫᱚ ᱟᱨᱮ ᱪᱟᱱᱚᱪ ᱢᱮᱱᱫᱚ 7 ᱠᱞᱟᱥ ᱨᱮᱞᱮ ᱯᱟᱲᱦᱟᱜ ᱠᱟᱱᱟ᱾ ᱠᱞᱟᱥ ᱫᱚ ᱦᱩᱭᱩᱜ ᱠᱟᱱᱟ ᱟᱹᱰᱤ ᱜᱟᱱ ᱜᱤᱫᱽᱨᱟᱹ ᱠᱚ ᱛᱟᱦᱮᱱᱟ ᱢᱤᱫᱴᱟᱝ ᱠᱞᱟᱥ ᱨᱮ᱾ ᱪᱟᱱᱚᱪ ᱢᱮᱱᱫᱚ ᱠᱞᱟᱥ ᱨᱮᱭᱟᱜ, ᱠᱞᱟᱥ ᱠᱟᱱᱟ, ᱴᱷᱤᱠ ᱜᱮᱭᱟ᱾ ᱟᱨᱮ ᱪᱟᱱᱚᱪ ᱢᱮᱱᱫᱚ 7 ᱠᱞᱟᱥ ᱨᱮ, ᱴᱷᱤᱠ ᱜᱮᱭᱟ᱾ ᱟᱪᱪᱷᱟ, 8 ᱠᱞᱟᱥ ᱨᱮ ᱟᱨᱮ ᱫᱚ, ᱴᱷᱤᱠ ᱜᱮᱭᱟ, 8 ᱠᱞᱟᱥ ᱨᱮᱠᱚ ᱯᱟᱲᱦᱟᱜ ᱠᱟᱱᱟ ᱜᱤᱫᱽᱨᱟᱹ ᱠᱚ ᱪᱟᱱᱚᱪ ᱨᱮ᱾ ᱪᱟᱱᱚᱪ ᱢᱮᱱᱫᱚ ᱠᱞᱟᱥ ᱨᱮ, ᱴᱷᱤᱠ ᱜᱮᱭᱟ᱾ ᱛᱚ ᱢᱤᱫᱴᱟᱝ ᱥᱨᱮᱱᱤ ᱠᱞᱟᱥ ᱨᱮ ᱟᱹᱰᱤ ᱜᱟᱱ ᱜᱤᱫᱽᱨᱟᱹ ᱠᱚ ᱛᱟᱦᱮᱱᱟ᱾ ᱛᱚ ᱟᱹᱰᱤ ᱜᱟᱱ ᱜᱤᱫᱽᱨᱟᱹ ᱨᱮᱭᱟᱜ ᱠᱟᱛᱷᱟ ᱱᱚᱰᱮ ᱵᱩᱡᱷᱟᱹᱜ ᱠᱟᱱᱟ, ᱢᱮᱱᱫᱚ ᱜᱩᱴ ᱨᱮᱭᱟᱜ ᱠᱟᱛᱷᱟ ᱠᱚ ᱵᱩᱡᱷᱟᱹᱜ ᱠᱟᱱᱟ, ᱥᱚᱢᱚᱥᱴᱤ ᱨᱮᱭᱟᱜ ᱠᱟᱛᱷᱟ ᱠᱚ ᱵᱩᱡᱷᱟᱹᱜ ᱠᱟᱱᱟ᱾ ᱚᱱᱟ ᱦᱚᱛᱮᱡ ᱛᱮ ᱱᱚᱣᱟ ᱫᱚ ᱪᱟᱱᱚᱪ ᱨᱮ ᱟᱱᱰᱟᱨᱞᱟᱭᱤᱱ ᱠᱟᱱᱟ, ᱴᱷᱤᱠ ᱜᱮᱭᱟ᱾ ᱛᱚ ᱱᱚᱣᱟ ᱦᱩᱭᱩᱜ ᱠᱟᱱᱟ, ᱪᱟᱱᱚᱪ ᱫᱚ ᱦᱩᱭᱩᱜ ᱠᱟᱱᱟ ᱜᱩᱴᱟ ᱧᱩᱱᱩ ᱯᱟᱹᱨᱤᱥ ᱨᱮᱭᱟᱜ ᱩᱫᱟᱦᱚᱨᱚᱱ᱾ ᱮᱱᱠᱟᱜᱮ ᱠᱳᱱᱳ ᱟᱯᱮᱭᱟᱜ ᱜᱟᱶᱛᱟ ᱥᱤᱨᱯᱟᱹᱭ ᱦᱟᱢᱮᱴ ᱟᱠᱟᱫᱟ, ᱢᱤᱫᱴᱟᱝ ᱜᱟᱶᱛᱟ ᱨᱮᱭᱟᱜ ᱧᱩᱛᱩᱢ ᱢᱮᱱᱟᱜᱼᱟ᱾ ᱛᱚ ᱚᱱᱟ ᱜᱟᱶᱛᱟ ᱨᱮᱭᱟᱜ ᱨᱮ ᱟᱹᱰᱤ, ᱢᱟᱱᱮ, ᱫᱚᱞᱜᱚᱛᱚ ᱡᱟᱦᱟᱸ ᱫᱚ, ᱩᱱᱠᱩ ᱫᱚᱞ ᱢᱤᱫᱴᱟᱝ ᱥᱤᱨᱯᱟᱹ ᱠᱚ ᱧᱟᱢ ᱟᱠᱟᱫᱼᱟ, ᱴᱷᱤᱠ ᱜᱮᱭᱟ᱾ ᱚᱱᱟ ᱦᱚᱛᱮᱡ ᱛᱮ ᱜᱟᱶᱛᱟ ᱨᱮ ᱟᱵᱚ ᱵᱚᱱ ᱟᱱᱰᱟᱨᱞᱟᱭᱤᱱ ᱠᱟᱜᱼᱟ᱾ ᱤᱱᱟᱹ ᱛᱟᱭᱚᱢ ᱩᱫᱟᱦᱚᱨᱚᱱ ᱦᱩᱭᱩᱜ ᱠᱟᱱᱟ, ᱵᱷᱟᱨᱚᱛ ᱨᱮᱱ ᱥᱮᱱᱟ ᱯᱷᱟᱹᱫ ᱠᱟᱱᱟ ᱠᱚ, ᱴᱷᱤᱠ ᱜᱮᱭᱟ᱾ ᱵᱷᱟᱨᱚᱛ ᱥᱮᱱᱟ ᱵᱟᱦᱤᱱᱤ ᱡᱟᱦᱟᱸᱭ ᱠᱚ ᱢᱮᱛᱟ ᱠᱚᱣᱟ, ᱥᱚᱭᱱᱚ ᱫᱚᱞ ᱡᱟᱦᱟᱸ ᱠᱚ, ᱴᱷᱤᱠ ᱜᱮᱭᱟ, ᱩᱱᱠᱩ ᱫᱚ ᱯᱷᱟᱹᱫ ᱵᱚ ᱢᱮᱛᱟ ᱠᱚ ᱠᱟᱱᱟ ᱥᱟᱱᱛᱟᱲᱤ ᱛᱮ, ᱥᱮᱱᱟ ᱵᱟᱦᱤᱱᱤ ᱥᱮ ᱥᱚᱭᱱᱚ ᱫᱚᱞ, ᱴᱷᱤᱠ ᱜᱮᱭᱟ᱾ ᱛᱚ ᱚᱱᱟ ᱫᱚ ᱢᱤᱫᱴᱟᱝ ᱫᱟᱬᱟᱱ ᱜᱟᱫᱮᱞ ᱠᱟᱱᱟ, ᱢᱤᱫᱴᱮᱱ ᱯᱟᱨᱠ ᱨᱮᱭᱟᱜ ᱠᱟᱛᱷᱟᱭ ᱞᱟᱹᱭᱫᱟ᱾ ᱯᱟᱨᱠ ᱫᱚ ᱟᱹᱰᱤ ᱜᱟᱱ ᱦᱚᱲ ᱫᱟᱬᱟᱱ ᱠᱚ ᱪᱟᱞᱟᱜᱼᱟ, ᱴᱩᱨᱤᱥᱴ ᱡᱟᱦᱟᱸ ᱠᱚ ᱢᱮᱱᱟ, ᱴᱷᱤᱠ ᱜᱮᱭᱟ᱾ ᱛᱚ ᱚᱱᱟ ᱜᱟᱫᱮᱞ ᱞᱟᱛᱟᱨ ᱨᱮ ᱟᱵᱚ ᱵᱚ ᱫᱟᱜ ᱟᱠᱟᱜᱼᱟ, ᱴᱷᱤᱠ ᱜᱮᱭᱟ᱾ ᱛᱚ ᱜᱟᱫᱮᱞ ᱫᱚ ᱦᱩᱭᱩᱜ ᱠᱟᱱᱟ ᱡᱮ ᱚᱱᱟ ᱴᱩᱨᱤᱥᱴ ᱥᱮ ᱫᱟᱬᱟᱱ ᱴᱷᱟᱶ ᱫᱚ ᱦᱩᱭᱩᱜ ᱠᱟᱱᱟ ᱡᱮ ᱟᱹᱰᱤ ᱜᱟᱱ ᱦᱚᱲᱟᱜ ᱟᱱᱟ ᱡᱟᱱᱟ, ᱴᱷᱤᱠ ᱜᱮᱭᱟ᱾ ᱚᱱᱟ ᱦᱩᱭᱩᱜ ᱠᱟᱱᱟ ᱜᱚᱴᱟ ᱧᱩᱱᱩ ᱯᱟᱹᱨᱤᱥ ᱨᱮᱭᱟᱜ ᱩᱫᱟᱦᱚᱨᱚᱱ᱾ ᱤᱱᱟᱹ ᱛᱟᱭᱚᱢ ᱧᱩᱱᱩᱢ ᱯᱟᱹᱨᱤᱥ ᱨᱮᱭᱟᱜ ᱯᱩᱱᱟᱜ ᱦᱟᱹᱴᱤᱧ ᱫᱚ ᱦᱩᱭᱩᱜ ᱠᱟᱱᱟ ᱫᱩᱨᱤᱵᱟᱱ ᱧᱩᱱᱩᱢ ᱯᱟᱹᱨᱤᱥ ᱥᱮ ᱢᱮᱴᱮᱨᱤᱭᱟᱞᱥ ᱱᱟᱣᱩᱱ ᱠᱚ᱾ ᱫᱩᱨᱤᱵᱟᱱ ᱢᱮᱱᱫᱚ ᱵᱚᱥᱛᱩ ᱵᱟᱪᱚᱠ ᱥᱮ ᱯᱚᱫᱟᱨᱛᱷᱚ ᱵᱟᱪᱚᱠ ᱢᱮᱱᱛᱮ ᱵᱚ ᱵᱩᱡᱷᱟᱹᱣ ᱫᱟᱲᱮᱭᱟᱜᱼᱟ᱾ ᱡᱮ ᱫᱩᱨᱤᱵᱟᱱ ᱧᱩᱱᱩᱢ ᱯᱟᱹᱨᱤᱥ ᱥᱮ ᱢᱮᱴᱮᱨᱤᱭᱟᱞᱥ ᱱᱟᱣᱩᱱ ᱫᱚ ᱞᱟᱹᱭᱟᱫ ᱜᱮᱭᱟ ᱡᱮ ᱡᱟᱦᱟᱸ ᱟᱹᱲᱟᱹ ᱛᱮ ᱫᱩᱨᱤᱵ ᱨᱮᱭᱟᱜ ᱧᱩᱛᱩᱢ ᱵᱩᱡᱷᱟᱹᱜᱼᱟ, ᱫᱩᱨᱤᱵ ᱨᱮᱭᱟᱜ ᱢᱟᱱᱮ ᱯᱚᱫᱟᱨᱛᱷᱚ, ᱴᱷᱤᱠ ᱜᱮᱭᱟ, ᱯᱚᱫᱟᱨᱛᱷᱚ ᱨᱮᱭᱟᱜ ᱧᱩᱛᱩᱢ ᱵᱩᱡᱷᱟᱹᱜᱼᱟ, ᱚᱱᱠᱟᱱ ᱧᱩᱛᱩᱢ ᱫᱚ ᱫᱩᱨᱤᱵᱟᱱ ᱧᱩᱛᱩᱢ ᱯᱟᱹᱨᱤᱥ ᱥᱮ ᱢᱮᱴᱮᱨᱤᱭᱟᱞᱥ ᱱᱟᱣᱩᱱ ᱵᱚ ᱢᱮᱛᱟᱜ ᱠᱟᱱᱟ᱾ ᱪᱮᱫ ᱞᱮᱠᱟ, ᱚᱱᱟ ᱛᱷᱚᱲᱟ ᱟᱯᱮ ᱠᱚᱧ ᱞᱟᱹᱭ ᱟᱯᱮᱭᱟ ᱩᱫᱟᱦᱚᱨᱚᱱ ᱛᱮ᱾ ᱡᱮᱭᱥᱮ ᱱᱚᱣᱟ ᱛᱷᱟᱹᱨᱤ ᱠᱟᱸᱥᱟ ᱛᱮ ᱵᱮᱱᱟᱣ ᱟᱠᱟᱱᱟ, ᱠᱟᱸᱥᱟ ᱛᱮ, ᱴᱷᱤᱠ ᱜᱮᱭᱟ, ᱛᱷᱟᱹᱨᱤ ᱫᱚ ᱠᱟᱸᱥᱟ ᱛᱮ ᱵᱮᱱᱟᱣ ᱟᱠᱟᱱᱟ, ᱴᱷᱤᱠ ᱜᱮᱭᱟ᱾ ᱛᱟᱦᱞᱮ ᱠᱟᱸᱥᱟ ᱟᱨ ᱛᱷᱟᱹᱨᱤ, ᱚᱱᱟ ᱫᱚ ᱤᱱᱟᱹ ᱛᱟᱭᱚᱢ ᱦᱩᱭᱩᱜ ᱠᱟᱱᱟ, ᱚᱱᱟ ᱜᱤᱞᱟᱹᱥ ᱫᱚ ᱠᱟᱹᱪ ᱛᱮ ᱵᱮᱱᱟᱣ ᱟᱠᱟᱱᱟ, ᱴᱷᱤᱠ ᱜᱮᱭᱟ᱾ ᱠᱟᱹᱪ ᱛᱮ, ᱜᱤᱞᱟᱹᱥ ᱫᱚ ᱪᱮᱫ ᱛᱮ ᱵᱮᱱᱟᱣ ᱟᱠᱟᱱᱟ? ᱠᱟᱹᱪ ᱛᱮ ᱵᱮᱱᱟᱣ ᱟᱠᱟᱱᱟ᱾ ᱱᱚᱣᱟ ᱥᱚᱱᱟ ᱛᱮ ᱵᱮᱱᱟᱣ ᱟᱠᱟᱱᱟ, ᱥᱚᱱᱟ ᱛᱮ, ᱴᱷᱤᱠ ᱜᱮᱭᱟ᱾ ᱟᱫᱚ ᱥᱚᱱᱟ, ᱢᱟᱹᱪᱤ ᱫᱚ ᱠᱟᱴᱷ ᱨᱮᱭᱟᱜ ᱠᱟᱱᱟ᱾ ᱢᱟᱹᱪᱤ ᱫᱚ ᱪᱮᱫ? ᱠᱟᱴᱷ ᱨᱮᱭᱟᱜ ᱠᱟᱱᱟ, ᱠᱟᱴᱷ ᱨᱮᱭᱟᱜ ᱠᱟᱱᱟ, ᱴᱷᱤᱠ ᱜᱮᱭᱟ᱾ ᱚᱱᱠᱟ ᱜᱮ ᱟᱨᱚ ᱢᱮᱱᱟᱜᱼᱟ ᱩᱫᱟᱦᱚᱨᱚᱱ ᱠᱚ, ᱡᱮᱭᱥᱮ ᱛᱚᱣᱟ ᱢᱮᱱᱟᱜᱼᱟ, ᱫᱟᱜ ᱢᱮᱱᱟᱜᱼᱟ, ᱨᱟᱥᱟ ᱢᱮᱱᱟᱜᱼᱟ, ᱪᱟᱦᱮ ᱨᱩᱛᱤ ᱨᱟᱥᱟ ᱦᱩᱭᱩᱜ, ᱛᱮᱨᱚᱢ ᱨᱟᱥᱟ ᱦᱩᱭᱩᱜ, ᱧᱮᱞᱮ ᱨᱟᱥᱟ ᱦᱩᱭᱩᱜ, ᱨᱟᱥᱟ, ᱢᱮᱲᱦᱮᱫ ᱢᱮᱱᱟᱜᱼᱟ, ᱥᱩᱱᱩᱢ ᱢᱮᱱᱟᱜᱼᱟ, ᱡᱟᱦᱟᱸᱭ ᱡᱟ ᱥᱩᱱᱩᱢ ᱜᱮ, ᱪᱟᱦᱮ ᱰᱤᱡᱮᱞ ᱦᱩᱭᱩᱜ, ᱯᱮᱴᱨᱳᱞ ᱦᱩᱭᱩᱜ, ᱤᱛᱤᱧ ᱥᱩᱱᱩᱢ, ᱠᱮᱨᱳᱥᱤᱱ ᱥᱩᱱᱩᱢ, ᱱᱚᱣᱟ ᱠᱚ ᱥᱟᱦᱟᱱ ᱥᱩᱱᱩᱢ ᱜᱮ ᱦᱩᱭᱩᱜ, ᱴᱷᱤᱠ ᱜᱮᱭᱟ, ᱪᱤᱱᱤ, ᱟᱨᱚ ᱮᱢᱟᱱ ᱮᱢᱟᱱ ᱠᱚ ᱠᱟᱛᱷᱟ᱾ ᱢᱤᱫ ᱠᱟᱛᱷᱟ ᱛᱮ ᱱᱚᱝᱠᱟ ᱵᱩᱡᱷᱟᱹᱣ ᱯᱮ, ᱡᱟᱦᱟᱸ ᱫᱚ ᱧᱮᱞᱚᱜᱚᱜᱼᱟ, ᱥᱟᱵ ᱦᱚᱸ ᱜᱟᱱᱚᱜᱼᱟ, ᱢᱮᱱᱠᱷᱟᱱ ᱞᱮᱠᱷᱟ ᱵᱟᱝ ᱜᱟᱱᱚᱜ, ᱚᱱᱠᱟᱱᱟᱜ ᱵᱚᱥᱛᱩ ᱥᱮ ᱯᱚᱫᱟᱨᱛᱷᱚ ᱨᱮᱭᱟᱜ ᱠᱟᱛᱷᱟ ᱞᱟᱹᱭᱚᱜᱚᱜ ᱠᱟᱱᱟ, ᱴᱷᱤᱠ ᱜᱮᱭᱟ᱾ ᱟᱨ ᱤᱱᱟᱹᱜ ᱜᱟᱱ ᱵᱟᱵᱚ ᱫᱤᱥᱟᱹᱭ ᱠᱷᱟᱡ, ᱥᱚᱡᱷᱮ ᱥᱚᱡᱷᱮ ᱟᱯᱮ ᱠᱚᱧ ᱞᱟᱹᱭ ᱟᱯᱮ ᱠᱟᱱᱟ, ᱵᱚᱥᱛᱩ ᱥᱮ ᱯᱚᱫᱟᱨᱛᱷᱚ ᱵᱩᱡᱷᱟᱹᱜᱼᱟ, ᱱᱚᱝᱠᱟᱱ ᱟᱱ ᱧᱩᱱᱩᱢ ᱯᱟᱹᱨᱤᱥ ᱜᱮ ᱫᱩᱨᱤᱵᱟᱱ ᱡᱩᱱᱩ ᱯᱟᱹᱨᱤᱥ ᱵᱚ ᱢᱮᱛᱟᱜ ᱠᱟᱱᱟ, ᱴᱷᱤᱠ ᱜᱮᱭᱟ? ᱚᱱᱟ ᱠᱟᱛᱷᱟ ᱜᱮ ᱞᱟᱹᱭ ᱦᱚᱪᱚᱭᱮᱫᱟᱭ, ᱡᱟᱦᱟᱸ ᱫᱚ ᱫᱩᱨᱤᱵᱽ ᱨᱮᱭᱟᱜ ᱠᱟᱛᱷᱟ, ᱢᱮᱱᱫᱚ ᱯᱚᱫᱟᱨᱛᱷᱚ ᱨᱮᱭᱟᱜ ᱠᱟᱛᱷᱟ ᱠᱚ ᱵᱩᱡᱷᱟᱹᱜᱼᱟ, ᱴᱷᱤᱠ ᱜᱮᱭᱟ? ᱚᱱᱟ ᱜᱮ ᱦᱩᱭᱩᱜ ᱠᱟᱱᱟ ᱫᱩᱨᱤᱵᱟᱱ ᱧᱩᱛᱩᱢ᱾ ᱡᱮᱢᱚᱱ ᱱᱚᱣᱟ ᱠᱟᱸᱥᱟ, ᱛᱷᱟᱹᱨᱤ, ᱚᱱᱠᱟ ᱜᱮ ᱦᱩᱭᱩᱜ ᱠᱟᱱᱟ ᱜᱤᱞᱟᱹᱥ, ᱠᱟᱹᱪ, ᱴᱷᱤᱠ ᱜᱮᱭᱟ? ᱱᱚᱣᱟ ᱫᱚ ᱦᱩᱭᱩᱜ ᱠᱟᱱᱟ ᱯᱚᱫᱟᱨᱛᱷᱚ ᱠᱟᱱᱟ, ᱴᱷᱤᱠ ᱜᱮᱭᱟ? ᱥᱚᱱᱟ, ᱠᱟᱴ, ᱱᱚᱣᱟ ᱫᱚ ᱯᱚᱫᱟᱨᱛᱷᱚ ᱠᱟᱱᱟ, ᱴᱷᱤᱠ ᱜᱮᱭᱟ? ᱠᱟᱹᱪ, ᱱᱚᱣᱟ ᱦᱚᱸ ᱯᱚᱫᱟᱨᱛᱷᱚ ᱠᱟᱱᱟ᱾ ᱚᱱᱠᱟᱜᱮ ᱛᱚᱣᱟ, ᱫᱟᱜ, ᱨᱟᱥᱟ, ᱢᱮᱲᱦᱮᱫ, ᱥᱩᱱᱩᱢ, ᱪᱤᱱᱤ, ᱟᱨᱦᱚᱸ ᱮᱢᱟᱱ ᱮᱢᱟᱱ ᱠᱚ, ᱴᱷᱤᱠ ᱜᱮᱭᱟ? ᱛᱚ ᱱᱚᱣᱟ ᱫᱚ ᱦᱩᱭᱱᱟ ᱫᱩᱨᱤᱵᱟᱱ ᱧᱩᱱᱩᱢ ᱯᱟᱹᱨᱤᱥ᱾ ᱤᱱᱟᱹ ᱛᱟᱭᱚᱢ